ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ᱾ Oh no! ᱮ ᱠᱩᱱᱩ᱾ ᱦᱳᱭᱟ᱾ ᱧᱮᱞᱮ ᱢᱮᱥᱮ, ᱠᱟᱨᱟᱢ ᱪᱷᱟᱹᱭᱞᱟᱹᱜ ᱠᱩᱲᱤ ᱫᱮᱭᱟ᱾ ᱭᱟ, ᱦᱳᱭᱟ᱾ ᱦᱮᱸ? ᱭᱟ, ᱟᱹᱰᱤ ᱠᱚᱲᱟ ᱧᱮᱞᱚᱜ ᱠᱟᱱ ᱫᱚ ᱵᱟᱭᱟ᱾ ᱠᱚᱲᱟᱭ ᱧᱮᱞᱚᱜ ᱠᱟᱱᱟ᱾ ᱦᱳᱭᱟ, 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 ᱦᱳᱭᱟ᱾ ᱠᱷᱟᱹᱞᱤ ᱧᱮᱞ ᱛᱮᱢᱟ ᱡᱮᱢᱚᱱ ᱥᱤᱱᱟᱹᱢ ᱵᱚᱸᱜᱟ ᱠᱩᱲᱤ ᱜᱮ ᱟᱬᱜᱚ ᱦᱮᱡ ᱟᱠᱟᱱᱟ ᱱᱚᱣᱟ ᱫᱷᱟᱹᱨᱛᱤ ᱯᱩᱨᱤ ᱨᱮ᱾ ᱭᱟ, ᱯᱩᱨᱟᱹ ᱛᱟᱲᱟᱢ, ᱛᱟᱲᱟᱢ ᱟᱨᱚ ᱛᱟᱲᱟᱢ ᱧᱮᱞ ᱯᱟᱭ ᱛᱟᱭ ᱢᱟ᱾ ᱛᱟᱲᱟᱢ᱾ ᱮ ᱵᱟᱵᱟ᱾ ᱟᱹᱰᱤ ᱪᱮᱦᱨᱟ ᱠᱩᱲᱤ ᱫᱮᱭᱟ᱾ ᱭᱟ, ᱭᱟ, ᱪᱟᱸᱫᱩᱭᱟ᱾ ᱦᱮᱸ? ᱭᱟ, ᱵᱟᱭ ᱜᱟᱱᱚᱜᱼᱟ ᱪᱮᱫ ᱪᱚᱭᱟ? ᱪᱤᱠᱟᱹᱛᱮ? ᱭᱟ, ᱵᱟᱭ ᱜᱟᱱᱚᱜᱼᱟ, ᱦᱟᱹᱱᱤ ᱟᱡ ᱯᱟᱹᱪᱷᱞᱟᱹ ᱨᱮ ᱟᱡ ᱵᱟᱵᱟ ᱥᱮ ᱚᱠᱚᱭ? ᱯᱟᱹᱪᱷᱞᱟᱹ ᱨᱮ? ᱟᱫᱚ? ᱩᱠᱩᱨᱤᱭᱟ, ᱩᱠᱩᱨᱤᱭᱟ, ᱚᱠᱟᱨᱮ ᱟᱡ ᱵᱟᱵᱟ? ᱭᱟ, ᱩᱱᱤ ᱚᱸᱰᱮ᱾ ᱭᱟ, ᱥᱮᱬᱟ, ᱦᱳᱭᱟ, ᱦᱳᱭᱟ᱾ ᱧᱮᱞ ᱧᱟᱢ ᱠᱮᱫᱟᱢ ᱛᱚ? ᱧᱮᱞ ᱧᱟᱢ ᱠᱮᱫᱟᱹᱧ᱾ ᱮ ᱵᱤᱴᱤ, ᱦᱟᱯᱮ, ᱛᱤᱸᱜᱩᱱ ᱢᱮ, ᱱᱩᱭ ᱫᱚ ᱠᱟᱹᱴᱤᱡ ᱠᱷᱟᱥ ᱜᱮ ᱫᱟᱹᱲ ᱵᱟᱹᱜᱤᱭᱟᱹᱧ ᱠᱟᱱᱟ᱾ ᱦᱟᱲᱟᱢ ᱦᱚᱲ, ᱤᱧ ᱫᱚ ᱪᱮᱫ ᱰᱟᱺᱜᱩᱣᱟᱹ ᱮᱢ ᱧᱟᱢ ᱠᱮᱫᱟ, ᱰᱟᱺᱜᱩᱣᱟᱹ ᱠᱚᱲᱟᱢ ᱧᱟᱢ ᱠᱮᱫᱟ, ᱠᱷᱟᱥ ᱜᱮ ᱫᱟᱹᱲ ᱵᱟᱹᱜᱤᱭᱟᱹᱧ ᱠᱟᱱᱟ᱾ ᱟᱫᱚ ᱤᱧ ᱫᱚᱧ ᱪᱟᱞᱟᱜᱼᱟ ᱥᱮ ᱵᱟᱝᱠᱷᱟᱱ ᱱᱚᱸᱰᱮ ᱠᱷᱚᱱ ᱜᱮ ᱨᱩᱣᱟᱹᱲ ᱠᱟᱱᱟ᱾ ᱮ ᱵᱟ, ᱦᱤᱡᱩᱜ ᱢᱮᱥᱮ᱾ ᱦᱤᱡᱩᱜ ᱢᱮᱥᱮ, ᱩᱱᱟᱹᱜ ᱠᱷᱟᱲ ᱠᱷᱟᱲᱮᱢ ᱛᱟᱲᱟᱢᱮᱫ ᱫᱚ, ᱚᱠᱚᱭ ᱠᱚ ᱞᱟᱹᱭ ᱠᱟᱜ ᱢᱮᱭᱟ ᱥᱟᱶᱛᱮ ᱨᱮ? ᱵᱟᱝᱟ, ᱟᱢ ᱜᱮ ᱦᱮᱱᱟᱝ ᱫᱚᱢ ᱞᱟᱹᱭ ᱟᱹᱫᱤᱧᱟ, ᱢᱤᱛᱟᱹᱧ ᱠᱟᱱᱟ, "ᱢᱟᱲᱟᱝ ᱢᱟᱲᱟᱝ ᱛᱮ ᱪᱟᱞ, ᱞᱚᱜᱚᱱ ᱞᱚᱜᱚᱱ ᱛᱟᱲᱟᱢ ᱢᱮ᱾" ᱞᱚᱜᱚᱱ ᱟᱨ ᱞᱚᱜᱚᱱ ᱱᱤᱛᱚᱜ ᱠᱷᱟᱱ ᱫᱚᱢ ᱞᱟᱹᱭᱟᱹᱧ ᱠᱟᱱᱟ, "ᱵᱟᱹᱭ ᱵᱟᱹᱭ ᱛᱟᱲᱟᱢ᱾" ᱟᱫᱚ ᱚᱱᱟ ᱢᱮᱱᱛᱮ ᱩᱱᱟᱹᱜ ᱞᱚᱜᱚᱱᱮᱢ ᱛᱟᱲᱟᱢ ᱢᱮ, ᱤᱧ ᱛᱟᱺᱜᱤ ᱛᱟᱺᱜᱤ ᱛᱮ ᱪᱟᱞᱟᱜ ᱢᱮ᱾ ᱤᱧ ᱦᱟᱲᱟᱢ ᱦᱚᱲ ᱠᱟᱹᱱᱟᱹᱧ ᱥᱮ ᱢᱤᱫᱴᱤᱡ? ᱛᱟᱺᱜᱤ, ᱟᱢ ᱜᱮ ᱛᱚᱵᱮ ᱢᱟᱲᱟᱝ ᱢᱮ, ᱤᱧ ᱛᱟᱭᱚᱢ ᱛᱟᱭᱚᱢ ᱛᱮᱧ ᱛᱟᱲᱟᱢᱮᱜᱼᱟ᱾ ᱛᱟᱭᱚᱢᱚᱜ ᱢᱮ ᱛᱚᱵᱮ, ᱤᱧ ᱢᱟᱲᱟᱝ ᱠᱟᱹᱱᱟᱹᱧ᱾ ᱤᱧ ᱛᱤᱱᱟᱹᱜ ᱡᱳᱨᱤᱧ ᱛᱟᱲᱟᱢᱟ, ᱤᱱᱟᱹᱜ ᱜᱮ ᱛᱟᱲᱟᱢ᱾ ᱟᱡ ᱢᱟ ᱚᱱᱟ ᱤᱭᱟᱹ ᱢᱩᱡ ᱞᱮᱠᱟᱭ ᱛᱟᱲᱟᱢ᱾ ᱪᱚᱞᱚ, ᱥᱩᱨ ᱞᱟᱝ ᱪᱟᱞᱟᱜᱼᱟ᱾ ᱦᱚᱸ᱾ ᱠᱟᱹᱴᱤᱡ ᱫᱷᱩᱞᱩᱯ ᱨᱮᱦᱚᱸ ᱞᱟᱝ ᱫᱷᱩᱞᱩᱯ ᱦᱚᱴᱚ ᱟᱭᱟ᱾ ᱦᱳᱭ, ᱦᱳᱭ᱾ ᱦᱩᱭᱱᱟ? ᱦᱚᱸ᱾ ᱪᱚᱞᱚ, ᱪᱚᱞᱚ, ᱪᱚᱞᱚ᱾ ᱪᱟᱞᱟᱜ᱾ ᱯᱟᱨᱚᱢᱮᱱ ᱫᱚᱠᱤᱱ, ᱭᱟ, ᱢᱟ, ᱢᱟ, ᱜᱟᱹᱫᱩᱡ ᱮᱢ, ᱭᱟ, ᱟᱢ ᱜᱮ ᱜᱟᱹᱫᱩᱡ ᱮᱢ᱾ ᱦᱟᱲᱟᱢᱮ ᱠᱚᱭᱚᱜ ᱨᱩᱣᱟᱹᱲᱮᱜ ᱟᱭ᱾ ᱭᱟ, ᱦᱟᱲᱟᱢ ᱫᱚ ᱠᱚᱭᱚᱜ ᱵᱟᱠᱷᱟᱱ, ᱤᱭᱟᱹ, ᱦᱚᱦᱚᱭ ᱠᱟᱹᱱᱟᱹᱧ, ᱦᱮᱸ? ᱦᱚᱸ, ᱢᱟ, ᱢᱟ, ᱥᱴᱟᱨᱴ ᱢᱮ᱾ ᱟᱸᱡᱚᱢ ᱢᱮ, ᱠᱟᱹᱴᱤᱡ ᱟᱸᱡᱚᱢ ᱢᱮ᱾ ᱟᱫᱚ ᱡᱮ ᱚᱠᱟ ᱥᱮᱱ ᱟᱫᱚ ᱵᱤᱱ ᱥᱮᱱᱚᱜ ᱠᱟᱱᱛᱮ ᱚᱱᱛᱮ ᱫᱚ? ᱟᱹᱞᱤᱧ ᱵᱟ? ᱦᱮᱸ? ᱚᱱᱛᱮ ᱠᱟᱰᱟ ᱜᱩᱯᱤ᱾ ᱠᱟᱰᱟ ᱜᱩᱯᱤ᱾ ᱠᱟᱰᱟ ᱜᱩᱯᱤ᱾ ᱠᱟᱰᱟ ᱦᱟᱱᱛᱮ ᱨᱮᱯᱮ ᱟᱲᱟᱜ ᱠᱟᱜ ᱠᱚᱣᱟ? ᱦᱟᱱᱛᱮ ᱠᱚ ᱪᱟᱞᱟᱣ ᱠᱟᱱᱟ ᱯᱟᱨᱟ, ᱩᱱᱠᱩ ᱯᱟᱱᱛᱮ ᱞᱤᱧ ᱪᱟᱞᱟᱜ ᱠᱟᱱᱟ᱾ ᱠᱷᱟᱹᱞᱤ ᱟᱢ ᱧᱮᱞ ᱛᱮᱢᱟ ᱢᱤᱫᱴᱟᱝ ᱥᱮᱨᱮᱧ ᱩᱭᱦᱟᱹᱨ ᱨᱮ ᱦᱤᱡᱩᱜ ᱠᱟᱱᱟ, ᱟᱢ ᱫᱚ ᱵᱩᱰᱷᱤ ᱠᱟᱰᱟᱢ ᱜᱩᱯᱤᱭᱟ, ᱵᱤᱨ ᱵᱩᱨᱩ ᱡᱷᱟᱨᱱᱟ ᱫᱟᱲᱮ ᱟᱡ ᱠᱟᱫᱟᱢ ᱡᱷᱟᱨᱱᱟ᱾ ᱮᱱᱮᱡ, ᱮᱱᱮᱡ᱾ ᱚᱱᱟ ᱥᱮᱨᱮᱧ ᱛᱮᱵᱤᱱ ᱨᱤᱡᱷᱟᱹᱣ ᱜᱚᱫ ᱤᱧ ᱠᱟᱱᱟ ᱥᱮ ᱵᱟᱝ? ᱟᱫᱚ ᱵᱟᱢ ᱨᱤᱡᱷᱟᱹᱜ ᱠᱟᱱᱛᱮ? ᱢᱚᱴᱷᱮ ᱵᱟᱝᱟ᱾ ᱦᱮᱸ? ᱟᱨ ᱚᱱᱟ ᱫᱚ ᱵᱷᱩᱞ ᱜᱮᱵᱤᱱ ᱥᱮᱨᱮᱧᱟ ᱟᱹᱵᱤᱱ ᱫᱚ᱾ ᱵᱷᱩᱞ? ᱵᱷᱩᱞ᱾ ᱪᱮᱫ ᱞᱮᱠᱟ? ᱠᱚᱲᱟ ᱫᱚ ᱠᱟᱰᱟᱭ ᱜᱩᱯᱤᱭᱟ ᱟᱨ ᱠᱩᱲᱤ ᱫᱚ ᱦᱩᱲᱩᱭ ᱨᱚᱦᱚᱭᱟ᱾ ᱚᱦᱚ, ᱚᱦᱚ, ᱚᱦᱚ᱾ ᱠᱩᱲᱤ ᱫᱚ ᱦᱩᱲᱩᱭ ᱨᱚᱦᱚᱭᱟ᱾ ᱦᱩᱲᱩᱭ ᱨᱚᱦᱚᱭᱟ᱾ ᱟᱢ ᱫᱚ ᱫᱟᱫᱟ ᱠᱟᱰᱟᱢ ᱜᱩᱯᱤᱭᱟ᱾ ᱦᱳᱭ᱾ ᱟᱫᱚ ᱟᱢ ᱠᱟᱰᱟ ᱜᱩᱯᱤᱢ ᱞᱟᱹᱭ ᱠᱮᱜᱼᱟ ᱥᱮ? ᱦᱳᱭ, ᱦᱳᱭ, ᱦᱳᱭ᱾ ᱠᱟᱰᱟ ᱜᱩᱯᱤ ᱠᱷᱚᱱ ᱚᱱᱟ ᱠᱟᱰᱟ ᱜᱩᱯᱤ ᱥᱮᱨᱮᱧ ᱞᱤᱧ ᱩᱭᱦᱟᱹᱨ ᱠᱮᱜᱼᱟ᱾ ᱚᱱᱟ ᱠᱷᱟᱹᱛᱤᱨ ᱟᱢ ᱫᱚ ᱵᱩᱰᱷᱤ ᱠᱟᱰᱟᱢ ᱜᱩᱯᱤᱭᱟ᱾ ᱠᱚᱭᱮᱞ ᱟᱲᱟᱝ ᱛᱮᱞᱤᱧ ᱟᱸᱡᱚᱢ ᱧᱚᱜ᱾ ᱟᱸᱡᱚᱢ ᱧᱚᱜᱟᱜ ᱢᱮᱭᱟ᱾ ᱦᱳᱭ᱾ ᱡᱟᱦᱟᱸ ᱜᱚᱫ ᱟᱠᱟᱱ ᱜᱮ᱾ ᱟᱯᱮ ᱦᱟᱲᱟᱢ ᱫᱚᱭ ᱩᱴᱷᱟᱹᱭᱱᱟ? ᱩᱱᱤ ᱛᱟᱲᱟᱢ ᱟᱠᱟᱫ ᱟᱹᱰᱤ ᱡᱳᱨᱮ ᱛᱟᱲᱟᱢ ᱠᱟᱜᱼᱟᱭ, ᱵᱟᱭ ᱯᱟᱱᱛᱮ ᱢᱮᱭᱟᱭ ᱦᱟᱸᱜ, ᱚᱠᱟᱭᱮᱱᱟᱭ? ᱩᱱᱤ ᱫᱚ ᱵᱟᱭ ᱠᱚᱭᱚᱜ ᱨᱩᱣᱟᱹᱲᱟ᱾ ᱡᱟᱦᱟᱱᱟᱜ ᱜᱮᱢ ᱞᱟᱹᱭᱟ, ᱭᱟ ᱵᱟ? ᱚᱱᱮ ᱠᱟᱹᱢᱤ ᱨᱮᱞᱤᱧ ᱪᱟᱞᱟᱜ ᱠᱟᱱᱟ ᱥᱮ, ᱩᱱᱤ ᱵᱟᱭ ᱠᱚᱭᱚᱜ ᱨᱩᱣᱟᱹᱲᱟ᱾ ᱟᱪᱪᱷᱟ, ᱛᱤᱱ ᱨᱮᱵᱤᱱ ᱨᱩᱣᱟᱹᱲ? ᱟᱨ ᱨᱩᱣᱟᱹᱲ ᱟᱹᱞᱤᱧ ᱦᱟᱸᱜ ᱫᱷᱤᱱᱟᱹᱝ ᱠᱚᱛᱮ᱾ ᱫᱷᱤᱱᱟᱹᱝ ᱠᱚᱥᱮ? ᱟᱫᱚ ᱠᱟᱰᱟ ᱵᱟᱹᱞᱤᱧ ᱧᱟᱢ ᱞᱮᱠᱚ ᱠᱷᱟᱱ᱾ ᱛᱚᱵᱮ ᱫᱚ ᱴᱷᱤᱠ ᱜᱮᱭᱟ, ᱟᱯᱮ ᱚᱲᱟᱜ ᱞᱤᱧ ᱥᱮᱱᱚᱜᱼᱟ᱾ ᱦᱳᱭ᱾ ᱟᱞᱮ ᱚᱲᱟᱜ? ᱵᱟᱝᱟ, ᱵᱟᱝᱟ, ᱟᱞᱮ ᱦᱟᱲᱟᱢ ᱟᱹᱰᱤ ᱡᱳᱨᱮ ᱨᱟᱹᱜᱤᱭᱟ᱾ ᱟᱹᱞᱤᱧ ᱫᱚ ᱵᱟᱭ ᱴᱷᱤᱠᱟᱹ ᱠᱟᱜ ᱞᱤᱧᱟ᱾ ᱟᱹᱞᱤᱧ ᱫᱚ ᱵᱟᱭ ᱴᱷᱤᱠᱟᱹ ᱠᱟᱜ ᱞᱤᱧᱟ, ᱵᱩᱡᱷᱟᱹᱣ᱾ ᱟᱹᱞᱤᱧ ᱢᱤᱫᱴᱟᱝ ᱠᱟᱭᱫᱟᱭᱟᱞᱟᱝ, ᱡᱟᱦᱟᱱᱟᱜ ᱜᱮ ᱢᱤᱫᱴᱟᱝ ᱥᱟᱡᱟᱣ ᱠᱟᱛᱮ ᱞᱤᱧ ᱪᱟᱞᱟᱜᱼᱟ᱾ ᱦᱳᱭ᱾ ᱡᱟᱦᱟᱱᱟᱜ ᱜᱮ ᱥᱟᱡᱟᱣ᱾ ᱦᱚᱸ᱾ ᱟᱨ ᱞᱟᱹᱭ ᱠᱷᱟᱱᱮ ᱱᱩᱠᱤᱱ ᱫᱚ ᱚᱠᱚᱭ ᱟᱢ ᱞᱟᱹᱭ ᱢᱮ, ᱤᱧᱤᱧ ᱦᱚᱦᱚ ᱠᱟᱜ ᱠᱤᱱᱟ, ᱵᱩᱡᱷᱟᱹᱣ᱾ ᱡᱟᱦᱟᱱ ᱢᱤᱥᱛᱨᱤ ᱜᱮ ᱦᱟᱸᱜ ᱦᱳᱭ, ᱡᱟᱦᱟᱱᱟᱜ ᱢᱤᱥᱛᱨᱤ ᱤᱭᱟᱹ ᱠᱟᱛᱮ ᱜᱮᱞᱤᱧ ᱪᱟᱞᱟᱜᱼᱟ ᱱᱟᱦᱟᱜ᱾ ᱵᱟᱝ, ᱢᱤᱫᱴᱟᱝ ᱠᱟᱹᱢᱤ ᱢᱮ, ᱢᱤᱫᱴᱟᱝ ᱰᱩᱢ, ᱵᱟᱦᱨᱮ ᱨᱮᱱᱟᱜ ᱰᱩᱢ ᱢᱮᱱᱟᱜ ᱛᱟᱠᱚ, ᱞᱟᱭᱤᱴ, ᱚᱱᱟ ᱫᱚ ᱨᱟᱲᱟ ᱠᱟᱜ ᱢᱮ, ᱵᱩᱡᱷᱟᱹᱣ, ᱵᱟᱠᱷᱟᱡ ᱯᱷᱤᱭᱩᱡᱽ ᱠᱟᱜ ᱢᱮ᱾ ᱦᱳᱭ, ᱦᱳᱭ᱾ ᱫᱟᱞ ᱥᱚᱴᱚᱜ ᱟᱹᱧ ᱡᱩᱫᱤ? ᱵᱟᱢ ᱥᱚᱴᱚᱜᱼᱟ? ᱚᱱᱟ ᱥᱟᱡᱟᱣ ᱟᱹᱞᱤᱧ ᱞᱤᱧ ᱪᱟᱞᱟᱜᱼᱟ᱾ ᱦᱳᱭ᱾ ᱚᱱᱟ? ᱦᱚᱸ᱾ ᱟᱪᱪᱷᱟ, ᱴᱷᱤᱠ ᱜᱮᱭᱟ ᱛᱚᱵᱮ᱾ ᱴᱷᱤᱠ ᱜᱮᱭᱟ᱾ ᱦᱳᱭ, ᱤᱧ ᱵᱟᱵᱟ ᱦᱟᱸᱜ ᱚᱱᱟ ᱫᱩᱥᱨᱟᱹ ᱠᱚ ᱤᱞᱮᱠᱴᱨᱤᱥᱤᱭᱟᱱ ᱠᱚᱲᱟ ᱞᱟᱝ ᱥᱟᱡᱟᱜᱼᱟ᱾ ᱫᱩᱞᱟᱹᱲ ᱠᱷᱟᱹᱛᱤᱨ ᱤᱞᱮᱠᱴᱨᱤᱥᱤᱭᱟᱱ᱾ ᱴᱷᱤᱠ᱾ ᱠᱚᱲᱟ ᱞᱟᱝ ᱠᱚᱲᱟ᱾ ᱴᱷᱤᱠ ᱜᱮᱭᱟ ᱛᱚᱵᱮ, ᱤᱧ ᱪᱟᱞᱟᱜ ᱠᱟᱱᱟ᱾ ᱴᱷᱤᱠ ᱜᱮᱭᱟ ᱫᱩ᱾ ᱜᱟᱱᱚᱜᱼᱟ᱾ ᱜᱟᱱᱚᱜᱼᱟ᱾ ᱚᱲᱟᱜ ᱩᱛᱟᱹᱨ ᱞᱟᱝ ᱥᱮᱱ ᱟᱭᱟ᱾ ᱥᱮᱱ ᱟᱭᱟ ᱞᱟᱝ? ᱚᱲᱟᱜ ᱨᱮᱫᱚ ᱪᱮᱫ ᱦᱟᱸᱜ, ᱢᱟᱱᱮ ᱯᱞᱟᱥ ᱯᱚᱭᱮᱱᱴ ᱫᱚ ᱢᱟᱥᱮ? ᱦᱚᱸ᱾ ᱚᱲᱟᱜ ᱨᱮᱫᱚ ᱦᱚᱸ᱾ ᱡᱟᱦᱟᱱᱟᱜ ᱮᱢ ᱤᱪᱪᱷᱟᱹᱭᱟ ᱚᱱᱟ᱾ ᱡᱟᱦᱟᱱᱟᱜ ᱮᱢ ᱤᱪᱪᱷᱟᱹᱭᱟ ᱚᱱᱟ ᱜᱮ᱾ ᱱᱚᱰᱮ ᱫᱚ ᱵᱟᱢ ᱠᱚᱨᱟᱣ ᱫᱟᱲᱮᱭᱟᱜᱼᱟ, ᱱᱚᱰᱮ ᱫᱚ ᱯᱟᱵᱽᱞᱤᱠ ᱯᱞᱮᱥ ᱥᱮ᱾ ᱯᱟᱵᱽᱞᱤᱠ ᱯᱞᱮᱥ, ᱦᱳᱭ᱾ ᱡᱟᱦᱟᱸᱭ ᱜᱮ ᱧᱮᱞᱟ ᱚᱫᱷᱟᱣ ᱞᱟᱝ ᱜᱮ᱾ ᱯᱩᱨᱟᱹ᱾ ᱚᱲᱟᱜ ᱨᱮᱫᱚ ᱦᱚᱸ᱾ ᱠᱟᱹᱴᱤᱡ ᱡᱩᱫᱤ ᱪᱚᱜ ᱥᱟᱱᱟ, ᱦᱚᱸ᱾ ᱪᱚᱜ ᱦᱚᱸᱢ ᱫᱟᱲᱮᱭᱟᱜᱼᱟ᱾ ᱦᱳᱭ᱾ ᱪᱤᱞᱤ ᱦᱚᱸ ᱵᱟᱠᱚ ᱛᱟᱦᱮᱱᱟ᱾ ᱱᱟᱥᱮᱱᱟᱜ ᱠᱤ ᱦᱳᱭ᱾ ᱱᱤᱝᱠᱟᱹ ᱜᱚᱫ ᱠᱟᱜ᱾ ᱦᱟᱲᱟᱢ ᱵᱟᱦᱨᱮ ᱥᱮᱱ ᱪᱟᱞᱟᱣ᱾ ᱦᱚᱸ᱾ ᱤᱱᱟᱹ ᱠᱷᱟᱱ ᱜᱮ ᱠᱟᱹᱢᱤ ᱢᱟ ᱦᱩᱭᱱᱟ᱾ ᱟᱨ ᱡᱩᱫᱤ ᱦᱮᱡ ᱧᱟᱢ ᱠᱮᱫ ᱞᱟᱝ, ᱟᱞᱟᱝ ᱢᱟ ᱤᱞᱮᱠᱴᱨᱤᱥᱤᱭᱟᱱ᱾ ᱦᱳᱭ, ᱤᱞᱮᱠᱴᱨᱤᱥᱤᱭᱟᱱ᱾ ᱴᱷᱤᱠ ᱠᱟᱛᱷᱟ᱾ ᱜᱟᱱ ᱠᱮᱫᱟ᱾ ᱜᱟᱱ ᱠᱮᱫᱟ᱾ ᱪᱟᱞᱟᱣ ᱩᱛᱟᱹᱨᱚᱜᱼᱟ᱾ ᱪᱟᱸᱫᱩᱭᱟ! ᱭᱟ, ᱚᱠᱟᱭᱮᱱᱟ ᱫᱮ, ᱚᱰᱚᱠᱚᱜ ᱢᱮ, ᱤᱧ ᱫᱚᱧ ᱥᱚᱡᱷᱮ ᱠᱟᱱᱟ᱾ ᱭᱟᱢ ᱥᱮᱴᱮᱨ ᱱᱟ ᱵᱟ? ᱭᱟ, ᱦᱳᱭ, ᱦᱮᱡ ᱱᱟᱹᱧ, ᱚᱱᱟ ᱴᱮᱥᱴᱟᱨ ᱢᱤᱫᱴᱟᱝ ᱟᱹᱜᱩ ᱛᱚᱨᱟᱭ ᱢᱮ, ᱴᱮᱥᱴᱟᱨ᱾ ᱴᱮᱥᱴᱟᱨ ᱫᱚ ᱵᱟᱢ ᱟᱹᱜᱩ ᱠᱟᱜ? ᱭᱟ, ᱵᱟᱹᱧ ᱟᱹᱜᱩ ᱠᱟᱜ, ᱤᱧ ᱫᱚ ᱦᱟᱱᱟ ᱥᱠᱩᱞ ᱰᱨᱟᱭᱵᱷᱟᱨ ᱤᱧ ᱟᱹᱜᱩ ᱠᱟᱫᱮ᱾ ᱥᱠᱩᱞ ᱰᱨᱟᱭᱵᱷᱟᱨ? ᱦᱳᱭ᱾ ᱚᱠᱟ ᱥᱠᱩᱞ ᱨᱤᱱᱤᱡ ᱰᱨᱟᱭᱵᱷᱟᱨ ᱭᱟ? ᱭᱟ, ᱚᱱᱮ ᱵᱚᱛᱚ ᱟᱞᱟᱝ ᱤᱫᱤ ᱵᱟᱲᱟᱭ᱾ ᱟᱪᱪᱷᱟ, ᱟᱪᱪᱷᱟ᱾ ᱦᱳᱭ᱾ ᱟᱨ ᱤᱭᱟᱹ ᱫᱚ, ᱛᱟᱨ ᱵᱟᱢ ᱟᱹᱜᱩ ᱠᱟᱜ? ᱭᱟ, ᱦᱳᱭ, ᱚᱱᱟ ᱦᱳᱞᱰᱟᱨ ᱛᱟᱨ ᱤᱧ ᱟᱹᱜᱩ ᱛᱚᱨᱟ ᱠᱟᱜ᱾ ᱤᱧ ᱛᱚᱵᱮ ᱢᱤᱫᱴᱟᱝ ᱤᱧ ᱥᱟᱵᱮᱜᱼᱟ, ᱦᱮᱸ? ᱮ, ᱦᱳᱭ, ᱦᱳᱭ, ᱚᱱᱟ ᱞᱚᱜᱚᱱᱚᱜ ᱢᱮᱭᱟ, ᱟᱢ ᱢᱟ ᱟᱹᱰᱤᱢ ᱞᱮᱴᱚᱜ ᱫᱚ᱾ ᱴᱮᱥᱴᱟᱨ ᱱᱚᱰᱮᱧ ᱫᱚᱦᱚ ᱞᱮᱜᱼᱟ, ᱚᱱᱟ ᱜᱮ ᱵᱟᱹᱧ ᱧᱟᱢᱮᱜᱼᱟ᱾ ᱦᱮᱸ, ᱧᱟᱢ ᱠᱮᱫ᱾ ᱧᱟᱢ ᱠᱮᱫᱟᱹᱧ, ᱧᱟᱢ ᱠᱮᱫᱟᱹᱧ᱾ ᱴᱮᱥᱴᱟᱨ ᱦᱚᱸ ᱦᱩᱰᱤᱧ ᱦᱩᱰᱤᱧ ᱡᱤᱱᱤᱥ ᱥᱮ, ᱧᱟᱢ ᱜᱮ ᱟᱹᱰᱤ ᱢᱩᱥᱠᱤᱞ ᱢᱤᱫᱴᱟᱝ᱾ ᱱᱤᱭᱟᱹ ᱠᱟᱢ ᱜᱮ ᱜᱟᱱᱚᱜ ᱛᱟᱞᱟᱝᱟ᱾ ᱦᱳᱭ᱾ ᱭᱟ, ᱱᱚᱜᱼᱚ ᱱᱚᱣᱟ ᱜᱮ ᱥᱠᱩᱞ ᱰᱨᱟᱭᱵᱷᱟᱨ ᱫᱚᱧ ᱞᱟᱹᱭᱟᱢ ᱠᱟᱱᱟ᱾ ᱚ, ᱱᱚᱜᱼᱚ ᱱᱟ ᱥᱠᱩᱞ, ᱭᱟ, ᱥᱠᱩᱞ᱾ ᱮ ᱵᱟᱹᱵᱩ, ᱚᱠᱟ ᱛᱮᱢ ᱪᱟᱞᱟᱜ ᱞᱟᱹᱜᱤᱫ? ᱟᱹᱞᱤᱧ ᱫᱚ ᱞᱟᱭᱤᱱ ᱥᱟᱡᱟᱣ ᱞᱤᱧ ᱪᱟᱞᱟᱜ ᱞᱟᱹᱜᱤᱫ, ᱟᱞᱮ ᱠᱚ ᱞᱟᱹᱭ ᱠᱟᱜ ᱞᱟᱭᱤᱱ ᱥᱟᱡᱟᱣ? ᱦᱮᱸ᱾ ᱚᱠᱟ ᱨᱮᱵᱤᱱ ᱪᱟᱞᱟᱜ ᱠᱟᱱᱟ ᱞᱟᱭᱤᱱ ᱥᱟᱡᱟᱣ? ᱟᱨ ᱱᱩᱭ ᱵᱟᱹᱵᱩ ᱫᱚ ᱫᱤᱱᱮ ᱤᱫᱤᱭᱮᱫ ᱢᱮᱭᱟ? ᱚᱡᱽ ᱫᱚ ᱵᱟᱝᱟ᱾ ᱚᱡᱽ ᱠᱚᱫᱚ ᱵᱟᱹᱞᱤᱧ ᱤᱫᱤᱭᱟ, ᱟᱹᱞᱤᱧ ᱢᱤᱫᱴᱷᱮᱱ ᱢᱟᱱᱮ ᱞᱟᱭᱤᱱ ᱠᱚᱱᱴᱨᱟᱠᱴ ᱠᱚ ᱮᱢ ᱠᱟᱜ ᱞᱤᱧᱟ᱾ ᱦᱳᱭ, ᱯᱩᱭᱥᱟᱹ ᱠᱚ ᱮᱢᱚᱜᱼᱟ᱾ ᱦᱳᱭ, ᱯᱩᱭᱥᱟᱹ ᱠᱚ ᱥᱟᱹᱨᱤ ᱜᱮᱛᱚ? ᱵᱟᱝᱠᱷᱟᱱ ᱠᱤᱪᱷᱩ ᱫᱤᱱ ᱯᱚᱨᱮ ᱠᱷᱟᱱ ᱵᱤᱪᱟᱹᱨ ᱞᱟᱜᱟᱫ ᱵᱚ ᱪᱟᱞᱟᱜᱼᱟ᱾ ᱵᱟᱝᱟ, ᱵᱤᱪᱟᱹᱨ ᱠᱚᱫᱚ ᱵᱟᱝ ᱦᱩᱭᱩᱜᱼᱟ, ᱟᱹᱞᱤᱧ ᱫᱚ ᱚᱱᱠᱟᱱ ᱜᱤᱫᱽᱨᱟᱹ ᱫᱚᱞᱤᱧ ᱵᱟᱝ ᱠᱟᱱᱟ᱾ ᱢᱟᱲᱟᱝ ᱫᱷᱟᱣ ᱫᱚ ᱟᱹᱞᱤᱧᱟᱜ ᱵᱷᱩᱞ ᱫᱚ ᱵᱟᱝ ᱛᱟᱦᱮᱸ ᱠᱟᱱᱟ᱾ ᱦᱳᱭ᱾ ᱟᱠᱚᱣᱟᱜ ᱵᱷᱩᱞ, ᱟᱹᱞᱤᱧ ᱫᱚ ᱠᱷᱟᱹᱞᱤ ᱧᱩᱛᱩᱢ ᱛᱮᱫ ᱠᱚ ᱞᱟᱹᱭ ᱠᱮᱫᱟ᱾ ᱱᱤᱭᱟᱹ ᱫᱷᱟᱣ ᱫᱚ ᱟᱹᱵᱤᱱᱟᱜ ᱵᱤᱱ ᱵᱷᱩᱞᱟ ᱵᱟᱝ? ᱵᱟᱝᱟ, ᱱᱤᱭᱟᱹ ᱫᱷᱟᱣ ᱫᱚ ᱯᱩᱭᱥᱟᱹ ᱛᱮ ᱞᱟᱭᱤᱱ ᱥᱟᱨᱟᱣ ᱜᱮᱞᱤᱧ ᱪᱟᱞᱟᱜ ᱠᱟᱱᱟ᱾ ᱯᱩᱭᱥᱟᱹ ᱠᱚ ᱮᱢᱚᱜᱼᱟ, ᱩᱱᱤ ᱞᱟᱹᱭ ᱠᱚᱣᱟ, ᱱᱤᱭᱟᱹ ᱛᱮᱜᱮ ᱵᱤᱱ ᱫᱩᱥᱮ ᱪᱟᱞᱟᱜ ᱵᱤᱱ ᱥᱮ, ᱛᱤᱱᱟᱹᱜ ᱯᱩᱭᱥᱟᱹ ᱠᱚ ᱮᱢᱟ ᱵᱤᱱ ᱠᱟᱱᱟ᱾ ᱟᱨ ᱫᱮᱠᱷᱟᱣᱟᱹᱧ ᱵᱤᱱ᱾ ᱦᱳᱭ, ᱫᱮᱠᱷᱟᱣ ᱞᱤᱧ ᱦᱟᱸᱜ ᱭᱳ, ᱟᱞᱚᱢ ᱨᱟᱹᱜᱤᱜᱼᱟ ᱟᱢ ᱫᱚ᱾ ᱦᱳᱭ᱾ ᱪᱚᱞ᱾ ᱪᱟᱞᱟᱜ ᱠᱟᱱᱟᱞᱤᱧ᱾ ᱦᱳᱭ᱾ ᱫᱩ ᱪᱟᱞᱟᱜ ᱵᱤᱱ, ᱟᱯᱮ ᱛᱤᱱᱟᱹᱜ ᱯᱩᱭᱥᱟᱹ ᱵᱤᱱ ᱟᱹᱜᱩᱭᱟ? ᱦᱳᱭ, ᱫᱮᱞᱟ, ᱦᱮᱸ᱾ ᱟᱹᱜᱩᱭᱟᱞᱤᱧ ᱦᱟᱸᱜ᱾ ᱦᱮᱸ, ᱟᱹᱜᱩᱭᱟᱞᱤᱧ, ᱟᱹᱜᱩᱭᱟᱞᱤᱧ᱾ ᱫᱩᱭᱟ ᱟᱢ ᱫᱚ ᱚᱲᱟᱜ ᱨᱮ ᱠᱟᱹᱢᱤ ᱵᱟᱲᱟ᱾ ᱦᱳᱭ, ᱦᱳᱭ, ᱨᱚᱲ ᱨᱮ ᱠᱟᱛᱷᱟ, ᱦᱮᱸ᱾ ᱛᱟᱨ ᱠᱚᱢ ᱜᱚᱜ ᱠᱟᱜᱼᱟ ᱛᱚ? ᱛᱟᱨᱤᱧ ᱜᱚᱜ ᱠᱟᱜᱼᱟ, ᱴᱮᱥᱴᱟᱨ ᱫᱩᱧ ᱜᱮᱨ ᱠᱟᱜᱼᱟ᱾ ᱜᱮᱨᱟ᱾ ᱵᱩᱡᱷᱟᱹᱣ? ᱥᱮᱴᱮᱨ ᱦᱤᱡᱩᱜ ᱠᱟᱱᱟ ᱞᱟᱝ, ᱵᱩᱡᱷᱟᱹᱣ? ᱦᱮᱸ᱾ ᱥᱟᱵᱫᱷᱟᱱ ᱧᱚᱜ ᱛᱮᱞᱟᱝ ᱵᱚᱞᱚᱱᱟ᱾ ᱟᱡ ᱵᱟᱵᱟ ᱫᱚ ᱦᱟᱸᱜ ᱵᱟᱭ ᱴᱷᱤᱠᱟᱹ ᱠᱟᱜ ᱞᱟᱝᱟᱭ, ᱵᱩᱡᱷᱟᱹᱣ? ᱟᱡ ᱟᱭᱳ ᱦᱚᱸ ᱵᱟᱭ ᱴᱷᱤᱠᱟᱹ ᱞᱟᱝᱟᱭ, ᱵᱩᱡᱷᱟᱹᱣ? ᱦᱮᱸ᱾ ᱟᱨ ᱡᱩᱫᱤ ᱦᱚᱸᱠᱤᱱ ᱛᱟᱦᱮᱱ ᱜᱮᱭᱟ, ᱮᱱᱛᱮ ᱨᱮᱦᱚᱸ ᱟᱞᱟᱝ ᱢᱟ ᱦᱟᱸᱜ ᱤᱞᱮᱠᱴᱨᱤᱥᱤᱭᱟᱱ ᱠᱟᱱᱟ ᱞᱟᱝ᱾ ᱟᱞᱟᱝ ᱤᱞᱮᱠᱴᱨᱤᱥᱤᱭᱟᱱ ᱤᱱᱠᱟᱹ ᱠᱟᱛᱮ ᱦᱟᱸᱜ ᱦᱟᱱᱛᱮ ᱱᱟᱜ ᱵᱟᱫ ᱵᱟᱹᱠᱤ ᱠᱟᱹᱢᱤ ᱫᱚᱞᱟᱝ ᱧᱮᱞᱟ᱾ ᱢᱟᱲᱟᱝ ᱟᱠᱚ ᱚᱲᱟᱜ ᱞᱟᱝ ᱮᱱᱴᱨᱤ ᱞᱮᱜᱮ, ᱦᱳᱭ᱾ ᱚᱠᱟ ᱞᱮᱠᱟᱱ ᱚᱸᱰᱮᱱᱟᱜ ᱢᱚᱦᱚᱞ ᱠᱟᱹᱴᱤᱡ ᱞᱟᱝ ᱧᱮᱞ ᱧᱚᱜ ᱞᱮᱜᱮ᱾ ᱦᱳᱭ, ᱦᱳᱭ᱾ ᱡᱩᱫᱤ ᱵᱟᱞᱟᱝ ᱵᱟᱲᱟᱭ ᱧᱟᱢ ᱦᱚᱪᱚ, ᱚᱱᱟ ᱜᱤᱧ ᱞᱟᱹᱭᱟᱢ ᱠᱟᱱᱟ᱾ ᱴᱷᱤᱠ, ᱴᱷᱤᱠ᱾ ᱟᱨ ᱵᱟᱲᱟᱭ ᱧᱟᱢ ᱞᱮᱱ ᱡᱩᱫᱤ ᱠᱚ ᱵᱟᱲᱟᱭ, ᱵᱟᱞᱟᱝ ᱞᱟᱹᱭᱟ ᱟᱹᱛᱷᱟᱹᱲᱤ ᱫᱚ, ᱵᱩᱡᱷᱟᱹᱣ? ᱟᱢ ᱱᱚᱣᱟ ᱴᱟᱴᱠᱟ ᱟᱞᱚᱢ ᱥᱚᱵᱚᱜ ᱦᱚᱴᱚ ᱟᱠᱚᱣᱟ᱾ ᱵᱟᱠᱷᱟᱡ ᱠᱚ ᱜᱩᱡᱩᱜᱼᱟ, ᱵᱩᱡᱷᱟᱹᱣ? ᱭᱟ, ᱦᱳᱭ᱾ ᱨᱟᱹᱜᱤ ᱠᱚᱛᱮ ᱵᱟᱠᱷᱟᱡ ᱥᱚᱵᱚᱜ ᱟᱠᱚ, ᱵᱩᱡᱷᱟᱹᱣ? ᱪᱚᱞᱚ, ᱦᱮᱸ? ᱫᱮᱞᱟ, ᱫᱮᱞᱟ, ᱪᱚ᱾ ᱭᱟ᱾ ᱟᱹᱵᱤᱱ ᱫᱚ ᱚᱠᱚᱭ? ᱥᱤᱫᱷᱟᱹ ᱚᱲᱟᱜ ᱨᱮ, ᱚᱲᱟᱜ ᱵᱤᱱ ᱵᱚᱞᱚᱱ ᱠᱟᱱ ᱫᱚ? ᱥᱤᱫᱷᱟᱹ ᱵᱟᱝ, ᱟᱫᱚ ᱟᱹᱪᱩᱨ ᱟᱛᱮᱫ ᱵᱚᱞᱚ ᱢᱟ ᱵᱟᱝ ᱜᱟᱱᱚᱜ ᱠᱟᱱᱟ᱾ ᱟᱹᱪᱩᱨ ᱟᱛᱮᱫ ᱵᱚᱞᱚ᱾ ᱭᱟ, ᱚᱠᱚᱭ ᱠᱟᱱᱟ ᱵᱤᱱ? ᱢᱤᱫᱴᱤᱡ ᱢᱟᱜᱲᱟ ᱵᱤᱱ ᱧᱟᱢ ᱟᱠᱟᱫ, ᱜᱟᱹᱭ ᱜᱚᱲᱟ ᱞᱮᱠᱟ ᱵᱤᱱ ᱫᱟᱹᱲ ᱵᱚᱞᱚᱱ ᱠᱟᱱᱟ᱾ ᱟᱹᱞᱤᱧ ᱫᱚ ᱱᱚᱜᱼᱚᱭ᱾ ᱱᱚᱜᱼᱚᱭ ᱱᱚᱣᱟ ᱰᱤᱯᱟᱨᱴᱢᱮᱱᱴ ᱵᱟᱞᱟ ᱠᱟᱱᱟ᱾ ᱱᱚᱣᱟ᱾ ᱚᱱᱟ ᱫᱚ ᱪᱮᱫ? ᱚᱱᱟ ᱵᱚᱛ ᱵᱚᱛᱚᱣᱟᱜ ᱫᱚ ᱪᱮᱫ ᱵᱤᱱ ᱫᱮᱠᱷᱟᱣᱟ? ᱚᱱᱟ ᱪᱤᱠᱟᱹᱭ ᱠᱟᱱᱟ? ᱱᱚᱣᱟ ᱫᱮᱠᱷᱟᱣ ᱢᱮᱥᱮ᱾ ᱭᱟ, ᱚᱱᱟ ᱠᱷᱟᱹᱲᱭᱟᱹ ᱛᱟᱨ ᱨᱮᱫᱚ ᱪᱮᱫ ᱤᱧ ᱴᱷᱤᱠᱟᱹᱭᱟ? ᱪᱤᱠᱟᱹᱭᱟ, ᱟᱨᱦᱚᱸ ᱡᱷᱟᱹᱞ ᱤᱧ ᱚᱰᱚᱠᱟ ᱥᱮ ᱪᱮᱫ? ᱢᱟᱱᱮ ᱛᱟᱨ ᱧᱮᱞᱛᱮ, ᱴᱮᱥᱴᱟᱨ ᱧᱮᱞᱛᱮ, ᱱᱟ ᱥᱠᱨᱩ ᱰᱨᱟᱭᱵᱷᱟᱨ ᱧᱮᱞᱛᱮ ᱪᱮᱫ ᱦᱚᱸ ᱵᱟᱵᱮᱱ ᱴᱷᱤᱠᱟᱹ ᱫᱟᱲᱮᱭᱟᱜᱼᱟ᱾ ᱭᱟ, ᱤᱧ ᱫᱚ ᱵᱟᱹᱧ ᱴᱷᱤᱠᱟᱹᱭᱟ᱾ ᱩᱱᱟᱹᱜ ᱚᱱᱠᱟ ᱦᱚᱲᱤᱧ ᱴᱷᱤᱠᱟᱹ ᱞᱮᱠᱷᱟᱱ ᱤᱧ ᱪᱟᱹᱠᱨᱤ ᱴᱷᱤᱠᱟᱹ ᱠᱮᱜᱼᱟ ᱞᱤᱧ, ᱢᱟᱱᱮ ᱵᱚᱭᱚᱥ ᱡᱟᱦᱟᱸᱭᱟᱜ ᱯᱚᱞᱚᱢᱚᱜᱼᱟ ᱥᱮ, ᱩᱵ ᱡᱟᱦᱟᱸᱭᱟᱜ ᱯᱟᱹᱸᱰᱩᱜᱼᱟ ᱥᱮ, ᱦᱳᱭ, ᱦᱳᱭ, ᱦᱳᱭ᱾ ᱢᱮᱫ ᱨᱮᱱᱟᱜ ᱚᱱᱟ ᱧᱮᱧᱮᱞ ᱡᱟᱦᱟᱸ ᱦᱳᱭ, ᱧᱮᱧᱮᱞ ᱚᱱᱟ ᱯᱟᱣᱟᱨ᱾ ᱯᱟᱣᱟᱨ ᱠᱚᱢᱚᱜᱼᱟ᱾ ᱦᱳᱭ᱾ ᱚᱱᱟ ᱯᱟᱜᱽᱞᱟ ᱠᱚ ᱞᱮᱠᱟ ᱟᱞᱚᱵᱮᱱ ᱵᱚᱠᱟᱜ, ᱥᱤᱫᱷᱟᱹ ᱥᱤᱫᱷᱟᱹ ᱞᱟᱹᱭ ᱵᱮᱱ ᱚᱠᱟ ᱛᱮᱵᱮᱱ ᱦᱮᱡ ᱠᱟᱱᱟ, ᱚᱠᱚᱭ ᱠᱟᱱᱟ ᱵᱮᱱ? ᱟᱹᱞᱤᱧ ᱫᱚ ᱦᱟᱸᱜ, ᱟᱹᱞᱤᱧ ᱫᱚ ᱱᱚᱜᱼᱚᱭ ᱱᱚᱰᱮ ᱜᱮ ᱱᱚᱜᱼᱚ ᱱᱚᱣᱟ ᱵᱟᱞᱟ᱾ ᱱᱚᱣᱟ ᱵᱟᱞᱟ ᱠᱟᱱᱟ᱾ ᱱᱚᱜᱼᱚ ᱱᱚᱣᱟ ᱢᱮᱱᱫᱚ ᱵᱟᱞᱟ᱾ ᱟᱹᱞᱤᱧ ᱫᱚ ᱤᱞᱮᱠᱴᱨᱤᱥᱤᱭᱟᱱ᱾ ᱭᱟ, ᱟᱞᱚᱢ ᱡᱚᱴᱮᱫ ᱛᱟᱞᱮᱭᱟ, ᱨᱟᱹᱯᱩᱫ ᱮᱢᱟᱱᱚᱜ᱾ ᱵᱟᱝᱟ, ᱤᱞᱮᱠᱴᱨᱤᱥᱤᱭᱟᱱ ᱠᱟᱱᱟᱞᱤᱧ᱾ ᱴᱩᱠᱩᱡᱟᱜ ᱠᱟᱱ᱾ ᱱᱚᱣᱟ ᱚᱲᱟᱜ ᱠᱷᱚᱡ ᱜᱮ ᱯᱷᱳᱱ ᱪᱟᱞᱟᱣ ᱟᱹᱞᱤᱧ ᱛᱟᱦᱮᱸᱜᱼᱟ ᱵᱟᱭ᱾ ᱦᱳᱭ, ᱱᱚᱣᱟ ᱚᱲᱟᱜ ᱠᱷᱚᱱ᱾ ᱯᱩᱨᱟᱹ ᱱᱚᱣᱟ ᱚᱲᱟᱜ ᱠᱷᱚᱡ ᱜᱮ᱾ ᱱᱚᱣᱟ ᱚᱲᱟᱜ ᱠᱷᱚᱱᱟᱜ᱾ ᱱᱚᱣᱟ ᱚᱲᱟᱜ ᱠᱷᱚᱡ ᱜᱮ ᱡᱮ ᱠᱷᱟᱨᱟᱯ ᱟᱠᱟᱱᱟ, ᱥᱟᱨᱟᱣ ᱦᱚᱴᱚ ᱠᱟᱜ ᱢᱟᱱᱮ ᱚᱱᱟ ᱱᱚᱢᱵᱚᱨ ᱨᱮ ᱚᱞ ᱟᱠᱟᱱᱟ, ᱢᱟᱱᱮ ᱱᱚᱣᱟ ᱚᱲᱟᱜ ᱨᱮᱱᱟᱜ ᱠᱟᱱᱟ ᱚᱱᱟ ᱫᱚ᱾ ᱵᱟᱝᱟ, ᱞᱟᱹᱭᱟᱫ ᱞᱤᱧᱟ ᱠᱚ ᱱᱚᱣᱟ ᱚᱲᱟᱜ᱾ ᱦᱳᱭ᱾ ᱟᱹᱞᱤᱧ ᱫᱚ ᱥᱚᱨᱠᱟᱨ ᱜᱮᱠᱚ ᱵᱷᱮᱡᱟ ᱠᱟᱜ᱾ ᱚᱠᱚᱭ ᱞᱟᱹᱭᱟᱫ ᱵᱤᱱᱟ? ᱛᱤᱱᱟᱹᱜ ᱴᱟᱭᱤᱢ ᱨᱮ ᱪᱟᱞᱟᱜ ᱞᱟᱝ? 8:15᱾ 8:15 ᱨᱮ? 8:15 ᱨᱮ ᱪᱟᱞᱟᱣ᱾ ᱞᱟᱹᱭ ᱫᱚ ᱢᱤᱫᱴᱟᱝ, ᱩᱱᱤ ᱫᱚ ᱟᱭᱳ ᱦᱚᱲ ᱠᱟᱱᱟᱭ᱾ ᱦᱳᱭ, ᱦᱳᱭ, ᱟᱭᱳ, ᱢᱟᱱᱮ ᱟᱭᱳ᱾ ᱟᱲᱟᱝ ᱛᱮᱫ ᱜᱤᱫᱽᱨᱟᱹ ᱧᱚᱜ ᱟᱸᱡᱚᱢᱚᱜ ᱠᱟᱱ ᱛᱟᱭᱟ᱾ ᱵᱟᱞᱮ ᱧᱚᱜ, ᱵᱟᱞᱮ ᱧᱚᱜ᱾ ᱦᱳᱭ᱾ ᱟᱫᱚ ᱭᱟ, ᱱᱚᱰᱮ ᱫᱚ ᱟᱭᱳ ᱦᱚᱲ ᱠᱚ ᱵᱟᱹᱱᱩᱜ ᱠᱚᱣᱟ᱾ ᱨᱚᱲ ᱵᱤᱱ, ᱨᱚᱲ ᱵᱤᱱ᱾ ᱠᱩᱲᱤ ᱦᱚᱲ, ᱠᱩᱲᱤ ᱦᱚᱲ᱾ ᱭᱟ, ᱦᱳᱭ, ᱠᱩᱲᱤ ᱦᱚᱲ ᱦᱚᱸ ᱵᱟᱹᱱᱩᱜ ᱠᱚᱣᱟ, ᱱᱚᱣᱟ ᱫᱚ ᱨᱚᱲ ᱵᱤᱱ᱾ ᱚᱠᱚᱭ ᱪᱚᱠᱚ ᱮᱲᱮ ᱠᱟᱜ ᱵᱤᱱᱟ, ᱜᱤᱫᱽᱨᱟᱹ ᱦᱚᱲ᱾ ᱮᱴᱟᱜ ᱨᱮ ᱪᱟᱞᱟᱜ ᱵᱤᱱ᱾ ᱵᱟᱝᱟ, ᱦᱚᱭᱨᱟᱱ ᱜᱚᱫᱚᱜ ᱟᱹᱵᱤᱱ ᱵᱟᱠᱷᱟᱱ᱾ ᱦᱳᱭ᱾ ᱢᱟᱱᱮ, ᱡᱩᱫᱤ ᱠᱷᱟᱨᱟᱯ, ᱥᱟᱹᱨᱤ ᱨᱮᱜᱮ ᱠᱷᱟᱨᱟᱯ ᱟᱠᱟᱱᱟ, ᱦᱳᱭ᱾ ᱧᱩᱛ ᱨᱮᱯᱮ ᱛᱟᱦᱮᱸ ᱜᱚᱫᱚᱜᱼᱟ᱾ ᱱᱚᱣᱟ ᱢᱤᱫ ᱫᱷᱟᱣ ᱞᱮ ᱨᱩᱣᱟᱹᱲ ᱠᱷᱟᱱ ᱫᱚ ᱟᱫᱚ ᱟᱞᱮ ᱫᱚ ᱩᱱᱤ ᱢᱟ ᱞᱟᱹᱭᱟᱫ ᱞᱤᱧᱟ ᱥᱮᱬᱟ ᱧᱚᱜ ᱴᱟᱹᱴᱤ ᱛᱟᱞᱮ, ᱚᱱᱟ ᱨᱮᱱᱟᱜ ᱵᱚᱞᱚᱱ ᱵᱤᱱ᱾ ᱱᱚᱰᱮ ᱜᱮ᱾ ᱚᱱᱟ ᱵᱷᱟᱜᱚ ᱢᱟᱯᱚ ᱠᱚ ᱡᱚᱛᱚ ᱞᱟᱹᱭ ᱠᱟᱜ ᱵᱤᱱ᱾ ᱦᱳᱭ, ᱩᱱᱤ ᱞᱟᱹᱭ ᱠᱟᱜᱼᱟ ᱥᱮ᱾ ᱛᱤᱱᱟᱹᱜ ᱡᱟᱹᱱᱩ ᱠᱚ ᱞᱟᱴᱷᱟ ᱠᱟᱜᱼᱟ, ᱚᱱᱟ ᱠᱚ ᱯᱟᱞᱮ ᱞᱟᱹᱭ ᱠᱟᱜ ᱵᱤᱱ᱾ ᱦᱚᱸ, ᱚᱱᱟ ᱠᱚ ᱞᱟᱹᱭ ᱠᱟᱜ ᱵᱤᱱ᱾ ᱴᱷᱤᱠ ᱛᱤᱱᱟᱹᱜ ᱢᱮᱱᱟᱜᱼᱟ? ᱦᱳᱭ᱾ ᱛᱤᱱᱟᱹᱜ ᱠᱚᱲᱪᱟ ᱛᱚᱞ ᱠᱟᱱᱟ, ᱢᱟᱱᱮ ᱚᱱᱟ ᱦᱚᱸᱵᱤᱱ ᱧᱮᱞ ᱟᱠᱟᱫ᱾ ᱦᱳᱭ᱾ ᱞᱟᱹᱭ ᱠᱟᱜ ᱵᱤᱱᱟ ᱠᱚ᱾ ᱦᱳᱭ᱾ ᱜᱚᱢᱠᱮ, ᱩᱱᱟᱹᱜ ᱠᱚᱲᱪᱟ ᱠᱟᱛᱷᱟ, ᱴᱟᱹᱴᱤ ᱫᱩᱣᱟᱹᱨ ᱠᱟᱛᱷᱟ, ᱡᱷᱟᱹᱱᱴᱤ ᱠᱟᱛᱷᱟ ᱫᱚ ᱵᱟᱵᱚᱱ ᱨᱚᱯᱚᱲᱟ, ᱵᱩᱡᱷᱟᱹᱣ? ᱦᱳᱭ, ᱚᱱᱟ ᱠᱚᱫᱚ ᱵᱟᱵᱚᱱ ᱨᱚᱯᱚᱲᱟ᱾ ᱟᱵᱚᱣᱟᱜ ᱨᱚᱯᱚᱲ ᱠᱟᱛᱷᱟ ᱫᱚ ᱱᱚᱜᱼᱚᱭ ᱡᱮ, ᱱᱚᱜᱼᱚᱭ ᱱᱚᱣᱟ ᱡᱮ ᱠᱷᱟᱨᱟᱯ ᱟᱠᱟᱱᱟ, ᱱᱚᱜᱼᱚ ᱱᱚᱣᱟ᱾ ᱚᱱᱮ ᱚᱱᱟ ᱤᱫᱤ ᱠᱟᱛᱮ ᱜᱮ ᱨᱚᱯᱚᱲ᱾ ᱤᱧᱤᱧ ᱞᱟᱹᱭ ᱟᱵᱤᱱ ᱠᱟᱱᱟ, ᱵᱟᱝ ᱠᱷᱟᱨᱟᱯ ᱠᱟᱱᱟ, ᱟᱹᱵᱤᱱ ᱫᱚ ᱚᱱᱮ ᱵᱤᱨ ᱨᱮ ᱪᱮᱫ ᱱᱟᱹᱲᱤ ᱠᱚ ᱞᱮᱵᱮᱫ ᱧᱟᱢ ᱠᱷᱟᱱ ᱮᱴᱟᱜ ᱥᱮᱱ ᱠᱚ ᱪᱟᱞᱟᱜᱼᱟ᱾ ᱟᱪᱪᱷᱟ, ᱵᱟᱸᱰᱟ ᱟᱠᱟᱱᱟ ᱞᱤᱧ᱾ ᱵᱟᱸᱰᱟ ᱟᱠᱟᱱᱟ ᱵᱤᱱ ᱟᱹᱵᱤᱱ᱾ ᱥᱮ ᱵᱟᱸᱰᱟ᱾ ᱚᱠᱚᱭ, ᱮ ᱵᱤᱴᱤ, ᱧᱮᱞ ᱠᱤᱱ ᱫᱚ ᱚᱠᱟᱱᱤᱡ ᱯᱟᱜᱽᱞᱟ ᱦᱮᱡ ᱟᱛᱮ ᱜᱮ ᱤᱧ ᱥᱟᱞᱟᱜ ᱜᱮ ᱡᱩᱠᱛᱤ ᱠᱟᱱᱟ᱾ ᱮ ᱵᱟ, ᱯᱟᱜᱽᱞᱟ ᱫᱚ ᱵᱟᱝᱟ᱾ ᱟᱫᱚ ᱱᱩᱠᱤᱱ ᱫᱚ ᱰᱩᱢ ᱥᱤᱨᱟᱹ ᱠᱤᱱ ᱦᱮᱡ ᱟᱠᱟᱱᱟ᱾ ᱰᱩᱢ ᱥᱤᱨᱟᱹ᱾ ᱭᱟ, ᱰᱩᱢ ᱫᱚ ᱪᱤᱠᱟᱹ ᱠᱟᱱᱟ? ᱠᱷᱟᱨᱟᱯ ᱟᱠᱟᱱᱟ᱾ ᱠᱷᱟᱨᱟᱯ ᱟᱠᱟᱱᱟ᱾ ᱟᱸᱡᱚᱢ᱾ ᱭᱟ, ᱚᱱᱟ ᱦᱚᱞᱟ ᱫᱤᱱ ᱵᱮᱲᱟ ᱫᱚ ᱰᱤᱜ ᱰᱤᱜ ᱡᱩᱞᱩᱜ ᱠᱟᱱ ᱛᱟᱦᱮᱸᱫ᱾ ᱵᱟᱝᱟ, ᱵᱟᱝ, ᱛᱮᱦᱮᱧ ᱥᱮᱛᱟᱜ ᱧᱮᱞ ᱞᱮ ᱠᱷᱟᱨᱟᱯ ᱟᱠᱟᱱᱟ᱾ ᱛᱮᱦᱮᱧ ᱥᱮᱛᱟᱜ ᱫᱚᱧ ᱤᱬᱤᱡ ᱟᱠᱟᱫ ᱫᱚ᱾ ᱵᱟᱝ, ᱤᱧ ᱡᱩᱞᱩᱜ ᱠᱟᱱᱟ, ᱱᱚᱰᱮ ᱧᱩᱛ ᱧᱚᱜ ᱧᱮᱞᱚᱜ ᱠᱟᱱ ᱛᱟᱦᱮᱸᱫ᱾ ᱡᱟᱦᱟᱸ ᱠᱟᱱ ᱜᱮ, ᱚᱱᱟ ᱫᱚ ᱛᱟᱭᱚᱢ ᱵᱮᱯᱟᱨ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱯᱟᱜᱽᱞᱟ ᱫᱚ ᱵᱟᱝ, ᱤᱞᱮᱠᱴᱨᱤᱥᱤᱭᱟᱱ᱾ ᱤᱞᱮᱠᱴᱨᱤᱥᱤᱭᱟᱱ, ᱤᱞᱮᱠᱴᱨᱤᱥᱤᱭᱟᱱ᱾ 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 ᱱᱩᱠᱤᱱ ᱫᱚ ᱜᱚᱨᱢᱮᱱᱴ ᱠᱷᱚᱱ ᱠᱤᱱ ᱦᱮᱡ ᱟᱠᱟᱱᱟ᱾ ᱦᱳᱭ᱾ ᱦᱳᱭ᱾ ᱟᱨ ᱟᱹᱰᱤ ᱠᱚᱲᱟ ᱞᱤᱧ ᱡᱤᱛᱟᱹᱣ ᱮᱫ ᱞᱤᱧ᱾ ᱜᱚᱨᱢᱮᱱᱴ ᱠᱷᱚᱱ ᱠᱤᱱ ᱦᱮᱡ ᱟᱠᱟᱱᱟ᱾ ᱪᱮᱫ ᱯᱚᱭᱥᱟ ᱠᱚᱫᱚ ᱵᱟᱠᱚ ᱤᱫᱤᱭᱟ? ᱵᱟᱝᱟ, ᱵᱟᱝᱟ, ᱯᱚᱭᱥᱟ ᱫᱚ ᱵᱟᱝ᱾ ᱯᱷᱨᱤ᱾ ᱚ, ᱴᱷᱤᱠ ᱜᱮᱭᱟ ᱛᱚ, ᱡᱩᱫᱤ ᱯᱷᱨᱤ ᱛᱮ ᱠᱷᱟᱱ ᱫᱚ ᱵᱟᱹᱧ ᱢᱟᱱᱟ ᱵᱮᱱᱟ᱾ ᱴᱷᱤᱠ᱾ ᱱᱚᱣᱟ ᱥᱟᱞᱟᱜ ᱛᱮ ᱟᱨ ᱯᱩᱨᱟᱹ ᱚᱲᱟᱜ ᱨᱮᱱᱟᱜ ᱜᱚᱴᱟ ᱪᱮᱠ ᱛᱟᱨᱟᱭ ᱵᱮᱱ᱾ ᱦᱮᱸ, ᱦᱮᱸ᱾ ᱦᱳᱭ, ᱜᱚᱴᱟ ᱞᱤᱧ ᱪᱮᱠᱟ, ᱜᱚᱴᱟ, ᱦᱳᱭ᱾ ᱠᱤᱱᱛᱩ ᱯᱚᱭᱥᱟ ᱫᱚ 1 ᱴᱟᱠᱟ ᱦᱚᱸ ᱵᱟᱵᱤᱱ ᱧᱟᱢᱟ, 8 ᱟᱱᱟ ᱦᱚᱸ ᱵᱟᱵᱤᱱ ᱧᱟᱢᱟ᱾ ᱦᱳᱭ, ᱴᱷᱤᱠ ᱜᱮᱭᱟ᱾ ᱚᱱᱟ ᱯᱤᱴ ᱜᱷᱟᱥᱟᱜ ᱞᱟᱹᱜᱤᱫ ᱨᱟᱹᱯᱩᱫᱚᱜ ᱯᱚᱭᱥᱟ ᱦᱚᱸ ᱵᱟᱵᱤᱱ ᱧᱟᱢᱟ᱾ ᱴᱷᱤᱠ ᱜᱮᱭᱟ᱾ ᱵᱟᱠᱚ ᱦᱟᱛᱟᱣᱟ ᱵᱟᱝ? ᱵᱟᱞᱮ ᱵᱟᱠᱚ ᱦᱟᱛᱟᱣᱟ᱾ ᱜᱚᱨᱢᱮᱱᱴ ᱠᱷᱚᱱ ᱠᱚ ᱧᱟᱢᱟ᱾ ᱟᱹᱰᱤ ᱠᱚᱲᱟ ᱞᱤᱧ ᱡᱩᱛᱨᱟᱹᱜᱼᱟ᱾ ᱦᱚᱞᱟ ᱢᱟᱦᱫᱮᱨ ᱚᱱᱟ ᱜᱮᱸᱰᱟ ᱠᱷᱟᱲ ᱤᱭᱟᱹ ᱵᱷᱟᱸᱰᱟᱱ ᱚᱲᱟᱜ ᱨᱮ ᱞᱟᱹᱭ ᱪᱟᱞᱟᱣ ᱮᱱᱟ, ᱟᱹᱞᱤᱧ ᱞᱤᱧ ᱡᱩᱛᱨᱟᱹᱣ᱾ ᱟᱪᱪᱷᱟ, ᱵᱟᱠᱷᱟᱱ ᱜᱟᱯᱟ ᱦᱤᱡᱩᱜ ᱢᱮ, ᱛᱮᱦᱮᱧ ᱢᱟ ᱚᱲᱟᱜ ᱨᱮ ᱵᱟᱹᱧ ᱛᱟᱦᱮᱱᱟ᱾ ᱜᱟᱯᱟ? ᱵᱟᱝ, ᱜᱟᱯᱟ ᱫᱚ ᱚᱱᱟ ᱤᱭᱟᱹ ᱨᱚᱠᱚᱡ ᱴᱚᱞᱟ ᱞᱤᱧ ᱪᱟᱞᱟᱜᱼᱟ᱾ ᱨᱚᱠᱚᱡ ᱴᱚᱞᱟ, ᱦᱳᱭ᱾ ᱥᱤᱠᱲᱤᱡ ᱟᱨ ᱧᱤᱫᱟᱹ ᱠᱚ ᱜᱮᱨᱤᱧᱟ, ᱪᱮᱫ ᱞᱮᱠᱟ ᱠᱚ ᱥᱤᱠᱲᱤᱡ ᱠᱟᱱᱟ᱾ ᱟᱫᱚ ᱤᱧ ᱪᱟᱞᱟᱜ ᱫᱩᱧ, ᱜᱩᱢᱤᱫ ᱥᱮᱱ ᱛᱟᱦᱮᱸ ᱟᱢ ᱫᱚ ᱪᱟᱞᱟᱜ ᱢᱮᱥᱮ᱾ ᱟᱹᱞᱤᱧᱟᱜ ᱫᱚ ᱟᱹᱰᱤ ᱜᱟᱱ ᱠᱟᱹᱢᱤ, ᱠᱚᱞ ᱪᱮᱛᱟᱱ ᱦᱳᱭ, ᱠᱚᱞ ᱪᱮᱛᱟᱱ᱾ ᱟᱹᱞᱤᱧ ᱫᱚ ᱱᱚᱜᱼᱚᱭ ᱜᱮᱸᱰᱟ ᱠᱷᱟᱞ ᱠᱷᱚᱡ ᱦᱟᱸᱜ ᱱᱚᱜᱼᱚᱭ ᱨᱤᱥᱮᱱᱴᱞᱤ ᱨᱩᱣᱟᱹᱲ ᱠᱟᱛᱮ ᱱᱤᱭᱟᱹ ᱯᱚᱨᱮ ᱨᱚᱠᱚᱡ ᱴᱚᱞᱟ ᱞᱤᱧ ᱪᱟᱞᱟᱜᱼᱟ᱾ ᱤᱱᱟᱹ ᱯᱚᱨᱮ ᱦᱟᱸᱜ ᱛᱩᱭᱩᱯᱩᱨ ᱞᱤᱧ ᱪᱟᱞᱟᱜᱼᱟ᱾ ᱤᱭᱟᱹ, ᱤᱱᱟᱹ ᱯᱚᱨᱮ ᱢᱮᱱᱟᱜ ᱛᱟᱞᱟᱝᱟ ᱨᱩᱸᱰᱟᱹ ᱴᱚᱞᱟ᱾ ᱦᱳᱭ, ᱦᱳᱭ, ᱨᱩᱸᱰᱟᱹ ᱴᱚᱞᱟ᱾ ᱦᱳᱭ, ᱦᱳᱭ, ᱦᱳᱭ᱾ ᱚᱱᱟ ᱤᱭᱟᱹ ᱡᱷᱩᱞᱩ ᱴᱚᱞᱟ ᱠᱚᱫᱚ ᱵᱤᱱ ᱫᱟᱬᱟ ᱟᱹᱜᱩ ᱟᱠᱟᱫ? ᱵᱟᱝ, ᱚᱸᱰᱮ ᱫᱚᱠᱚ ᱮᱢᱟᱜ ᱞᱤᱧᱟ᱾ ᱚᱸᱰᱮ ᱫᱚᱠᱚ ᱮᱢ ᱠᱟᱜ᱾ ᱭᱟ, ᱚᱸᱰᱮ ᱫᱚ ᱟᱯᱮ ᱫᱚ ᱵᱟᱯᱮ ᱦᱟᱛᱟᱣ ᱫᱚ᱾ ᱵᱟᱝᱟ, ᱚᱸᱰᱮ ᱫᱚ ᱵᱟᱝ ᱦᱟᱛᱟᱣ ᱛᱩᱞᱩᱡ ᱦᱚᱸ ᱥᱤᱧ ᱯᱚᱴᱚᱢ ᱠᱟᱛᱮ ᱠᱚ ᱮᱢᱟᱜ ᱞᱤᱧᱟ᱾ ᱟᱹᱰᱤ ᱵᱮᱥ ᱴᱷᱤᱠ ᱠᱚ ᱮᱢᱟᱜ᱾ ᱟᱹᱰᱤ ᱵᱮᱥ ᱴᱷᱤᱠ ᱠᱚ ᱮᱢᱟᱜ ᱞᱤᱧᱟ ᱥᱤᱧ ᱩᱭᱦᱟᱹᱨ ᱠᱟᱛᱮ᱾ ᱦᱮᱸ, ᱦᱳᱭ, ᱩᱭᱦᱟᱹᱨ ᱠᱟᱛᱮ᱾ ᱟᱫᱚ ᱢᱟᱱᱟ ᱦᱚᱸ, ᱢᱟᱱᱮ ᱯᱩᱭᱥᱟᱹ ᱜᱮ᱾ ᱯᱩᱭᱥᱟᱹ᱾ ᱦᱳᱭ, ᱯᱩᱭᱥᱟᱹ ᱜᱮ᱾ ᱟᱫᱚ ᱚᱱᱟ ᱢᱟᱱᱟ ᱦᱚᱸ ᱵᱟᱹᱞᱤᱧ ᱜᱟᱱ ᱞᱮᱱᱟ᱾ ᱦᱳᱭ, ᱱᱚᱰᱮ ᱦᱚᱸ ᱡᱩᱫᱤ ᱠᱤᱱ ᱜᱟᱱᱟ, ᱟᱞᱟᱝ ᱦᱚᱸ ᱱᱟᱜ ᱞᱟᱝ ᱮᱢᱟ ᱠᱤᱱᱟ᱾ ᱦᱳᱭ, ᱦᱳᱭ, ᱮᱢᱟ ᱠᱤᱱᱟ ᱞᱟᱝ᱾ ᱴᱷᱤᱠ ᱜᱮᱭᱟ, ᱛᱚᱵᱮ ᱤᱧ ᱚᱲᱟᱜ ᱨᱮ ᱵᱟᱹᱧ ᱛᱟᱦᱮᱱ ᱠᱟᱱᱟ᱾ ᱦᱳᱭ᱾ ᱧᱮᱞ ᱠᱤᱱ ᱢᱮ, ᱱᱚᱝᱠᱟᱱ ᱠᱚᱫᱚ ᱵᱷᱚᱨᱥᱟ ᱵᱟᱹᱱᱩᱜ ᱟᱹᱱᱤᱡ᱾ ᱛᱟᱨ ᱠᱚ ᱵᱟᱝᱠᱷᱟᱱ ᱜᱮ ᱠᱩᱢᱵᱽᱲᱩ ᱪᱷᱟᱰᱟᱣ ᱤᱫᱤᱭᱟ ᱱᱟᱜ᱾ ᱵᱟᱝᱟ ᱵᱟᱵᱟ, ᱠᱤᱱ ᱠᱩᱢᱵᱽᱲᱩ ᱚᱱᱟ ᱵᱚᱞ ᱠᱚ ᱦᱳᱞᱰᱟᱨ ᱠᱚ ᱡᱚᱛᱚ ᱠᱤᱱ ᱪᱷᱟᱰᱟᱣ᱾ ᱢᱮᱱᱟᱜᱼᱟ᱾ ᱦᱮᱸ ᱛᱚ, ᱱᱮᱛᱟᱨ ᱫᱚ ᱵᱟᱝ ᱡᱩᱴᱟᱹᱣ ᱟᱠᱚ ᱠᱟᱱᱟ᱾ ᱦᱳᱭ, ᱦᱳᱭ, ᱫᱩ ᱛᱚᱵᱮ ᱟᱢ ᱥᱮᱱ ᱦᱤᱡᱩᱜ ᱢᱮ᱾ ᱦᱳᱭ, ᱤᱧ ᱪᱟᱞᱟᱜ ᱠᱟᱹᱱᱟᱹᱧ᱾ ᱦᱳᱭ, ᱵᱮᱥ ᱞᱮᱠᱟ ᱠᱷᱮᱭᱟᱞ ᱠᱤᱱ ᱢᱮ᱾ ᱦᱳᱭ᱾ ᱠᱩᱢᱵᱽᱲᱩ ᱦᱚᱪᱚ ᱠᱤᱱᱟᱢ ᱛᱟᱨ ᱠᱚ᱾ ᱦᱳᱭ᱾ ᱜᱟᱱ ᱟᱠᱟᱱᱟ, ᱜᱟᱱ ᱟᱠᱟᱱᱟ᱾ ᱟᱪᱪᱷᱟ, ᱴᱷᱤᱠ ᱜᱮᱭᱟ, ᱦᱮᱸ᱾ ᱠᱟᱹᱢᱤ ᱞᱟᱝ ᱮᱛᱚᱦᱚᱵ ᱩᱛᱟᱹᱨᱟ᱾ ᱟᱨᱟᱢᱵᱚ ᱦᱩᱭᱩᱜᱼᱟ᱾ ᱧᱮᱞ ᱟᱠᱟᱱᱟ ᱵᱤᱱ ᱛᱚ ᱤᱧ ᱵᱟᱵᱟ ᱛᱤᱱᱟᱹᱜ ᱪᱟᱞᱟᱠᱟ? ᱟᱹᱰᱤ ᱯᱟᱣᱟᱨ ᱜᱮᱭᱟᱭ ᱵᱟᱥᱮ? ᱡᱚᱛᱚᱣᱟᱜ ᱮ ᱠᱩᱞᱤ ᱠᱮᱫ ᱵᱮᱱᱟ ᱥᱮ? ᱦᱮᱸ᱾ ᱴᱷᱤᱠ ᱜᱮᱭᱟ ᱛᱚᱵᱮ, ᱦᱮᱸ᱾ ᱢᱤᱫᱴᱟᱝ ᱵᱚᱱ ᱠᱟᱹᱢᱤᱭᱟ᱾ ᱦᱮᱸ᱾ ᱟᱪᱪᱷᱟ, ᱱᱚᱣᱟ ᱨᱮᱱᱟᱜ ᱤᱭᱟᱹ ᱫᱚ ᱚᱠᱟᱨᱮ ᱦᱮᱱᱟᱜᱼᱟ? ᱥᱩᱭᱤᱪ, ᱥᱩᱭᱤᱪ? ᱚᱲᱟᱜ ᱨᱮ᱾ ᱚᱲᱟᱜ ᱵᱷᱤᱛᱤᱨ ᱨᱮ? ᱵᱷᱤᱛᱤᱨ ᱨᱮ᱾ ᱟᱪᱪᱷᱟ, ᱦᱮᱸ, ᱟᱢ ᱥᱩᱭᱤᱪ ᱴᱷᱮᱡ ᱪᱟᱞᱟᱜ ᱛᱟᱞᱟᱝ ᱢᱮ᱾ ᱦᱮᱸ᱾ ᱦᱮᱸ? ᱦᱮᱸ᱾ ᱢᱟᱲᱟᱝ ᱨᱟᱲᱟ ᱜᱚᱫ ᱠᱟᱜ ᱢᱮ᱾ ᱟᱪᱪᱷᱟ᱾ ᱤᱧ ᱱᱚᱰᱮ, ᱟᱪᱪᱷᱟ, ᱯᱩᱨᱟᱹ ᱥᱟᱹᱨᱤ ᱜᱮ ᱠᱷᱟᱨᱟᱯ ᱩᱛᱟᱹᱨ ᱟᱠᱟᱱᱟ ᱛᱚ? ᱦᱮᱸ? ᱥᱟᱹᱨᱤ ᱜᱮ? ᱯᱩᱨᱟᱹ ᱥᱟᱹᱨᱤ ᱜᱮ? ᱥᱮ ᱵᱮᱥ, ᱵᱮᱥ ᱜᱤᱧ ᱧᱮᱞᱮᱫ ᱢᱮ᱾ ᱵᱟᱝᱟ᱾ ᱭᱟ, ᱚᱱᱮ ᱤᱭᱟᱹ, ᱪᱚᱠᱲᱮ, ᱦᱟᱱᱮ ᱠᱚᱬᱵᱮ, ᱪᱚᱠᱲᱮ ᱪᱟᱵᱟ, ᱦᱮᱡ ᱪᱚᱠᱲᱮ ᱪᱟᱵᱟ᱾ ᱱᱚᱣᱟ ᱫᱚ ᱵᱟᱲᱟᱭ ᱠᱮᱜᱼᱟ ᱵᱤᱱ᱾ ᱦᱮᱸ᱾ ᱟᱹᱵᱤᱱ ᱦᱤᱡᱩᱜ ᱠᱷᱟᱹᱛᱤᱨ ᱜᱮ ᱥᱮ ᱤᱧ ᱵᱟᱵᱟ ᱰᱟᱣᱩᱴᱚᱜᱼᱟᱭ ᱥᱮ, ᱚᱱᱟ ᱠᱷᱟᱹᱛᱤᱨ ᱫᱟᱞ ᱪᱚᱠᱲᱮ᱾ ᱚ, ᱚᱱᱟ ᱠᱷᱟᱹᱛᱤᱨ᱾ ᱦᱚᱸ, ᱦᱚᱸ᱾ ᱟᱨ ᱱᱚᱣᱟ ᱵᱟᱝ ᱥᱟᱨᱟᱣ ᱛᱮᱦᱚᱸ ᱟᱡ ᱵᱟᱵᱟ ᱦᱟᱸᱜ ᱮ ᱚᱫᱟᱣ ᱞᱟᱝᱟ᱾ ᱦᱮᱸ, ᱦᱮᱸ, ᱦᱮᱸ᱾ ᱴᱷᱤᱠ ᱜᱮᱭᱟ ᱛᱚᱵᱮ᱾ ᱟᱪᱪᱷᱟ, ᱦᱚᱸ᱾ ᱟᱢ ᱥᱩᱭᱤᱴ ᱴᱷᱮᱡ ᱪᱟᱞᱟᱜ ᱛᱟᱞᱟᱝ ᱢᱮ, ᱦᱮᱸ? ᱦᱮᱸ, ᱵᱟᱰᱟᱭ ᱜᱮᱭᱟ ᱤᱱᱠᱟᱹ ᱫᱚ᱾ ᱫᱮ, ᱱᱚᱰᱮ ᱠᱷᱚᱡ ᱢᱟ ᱪᱩᱸᱰᱩᱜ ᱦᱩᱭᱟᱹᱧᱟ᱾ ᱪᱮᱭᱟᱨ ᱢᱤᱫᱴᱟᱝ ᱨᱮ, ᱪᱮᱭᱟᱨ᱾ ᱪᱮᱭᱟᱨ᱾ ᱚᱠᱟ ᱥᱮᱫ ᱨᱮ? ᱚᱱᱛᱮ᱾ ᱴᱷᱤᱠ ᱜᱮᱭᱟ, ᱟᱢ ᱚᱲᱟᱜ ᱵᱷᱤᱛᱤᱨ ᱵᱚᱞᱚᱱ ᱛᱟᱞᱟᱝ ᱢᱮ, ᱤᱧ ᱥᱩᱭᱤᱴ ᱴᱷᱮᱱ ᱤᱧ ᱛᱟᱦᱮᱸ ᱠᱚᱜᱼᱟ, ᱦᱮᱞᱟ᱾ ᱟᱢ ᱱᱚᱰᱮ, ᱟᱢ ᱛᱟᱦᱮᱸ ᱠᱚᱜ ᱛᱟᱞᱟᱝ ᱢᱮ ᱱᱚᱰᱮ, ᱪᱮᱭᱟᱨ ᱠᱚᱢ ᱟᱹᱜᱩ ᱵᱟᱲᱟᱭᱟ ᱦᱟᱸᱜ, ᱱᱚᱰᱮ ᱤᱧ ᱦᱟᱸᱜ᱾ ᱚ, ᱱᱚᱰᱮ ᱪᱮᱫ ᱠᱚᱪᱚ ᱱᱟᱜ ᱚᱱᱟ ᱵᱞᱟᱰ ᱴᱮᱯ ᱠᱚ ᱠᱚᱭ ᱜᱚᱫ ᱢᱮᱭᱟ ᱱᱟᱦᱟᱜ, ᱚᱱᱟ ᱠᱚ ᱮᱢ ᱜᱚᱫ ᱟᱭ ᱢᱮ᱾ ᱟᱪᱪᱷᱟ, ᱟᱪᱪᱷᱟ᱾ ᱤᱧ ᱵᱷᱤᱛᱨᱤᱧ ᱵᱚᱞᱚᱭᱮᱱ ᱛᱟᱞᱟᱝ᱾ ᱦᱚᱸ, ᱵᱚᱞᱚ, ᱵᱚᱞᱚ, ᱦᱮᱸ? ᱟᱢᱮᱢ ᱦᱩ ᱞᱮᱠᱷᱟᱱ ᱱᱟᱦᱟᱜ ᱤᱧᱤᱧ ᱮᱢᱟ᱾ ᱦᱳᱭ, ᱟᱞᱟᱝᱟᱜ ᱨᱚᱯᱚᱲ ᱫᱚ ᱦᱩᱭᱩᱜ ᱠᱟᱱᱟ, ᱟᱢᱮᱢ ᱦᱩᱭᱟᱹᱧ ᱦᱟᱸᱜ, ᱦᱮᱸ? ᱦᱚᱸ᱾ ᱥᱟᱨᱟᱣ ᱦᱩᱭ ᱞᱮᱠᱷᱟᱱ ᱤᱧ ᱦᱩᱭᱟ, ᱤᱱᱟᱹ ᱯᱚᱨᱮ ᱥᱩᱭ ᱛᱟᱭ ᱢᱮ ᱦᱟᱸᱜ, ᱱᱚᱰᱮ ᱡᱩᱞᱩᱜᱼᱟ ᱥᱮ ᱵᱟᱝᱟ ᱞᱟᱝ ᱧᱮᱞᱟ᱾ ᱟᱪᱪᱷᱟ, ᱴᱷᱤᱠ ᱜᱮᱭᱟ, ᱤᱧ ᱪᱟᱞᱟᱜ ᱟᱹᱧ ᱦᱮᱸ᱾ ᱦᱚᱸ, ᱴᱷᱤᱠ ᱜᱮᱭᱟ᱾ ᱦᱳᱭ, ᱚᱱᱟ ᱫᱷᱟᱨᱮ ᱦᱟᱸᱜ ᱧᱮᱞ ᱵᱤᱱ᱾ ᱱᱚᱛᱮ ᱨᱮ, ᱵᱟᱝ? ᱦᱚᱸ, ᱦᱚᱸ, ᱤᱧ ᱪᱟᱞᱟᱜ, ᱱᱚᱣᱟ ᱥᱟᱵ᱾ ᱚᱱᱟ ᱠᱚ ᱥᱟᱵ ᱦᱚᱪᱚᱭ ᱢᱮ᱾ ᱴᱷᱤᱠ ᱜᱮᱭᱟ, ᱦᱮᱸ᱾ ᱦᱚᱸ᱾ ᱮ ᱵᱟᱯ ᱨᱮ, ᱮ ᱵᱟᱯ ᱨᱮ, ᱯᱩᱨᱟᱹᱢ ᱠᱮᱪᱟᱜ ᱩᱛᱟᱹᱨ ᱠᱮᱜᱼᱟ ᱵᱟ? ᱦᱮᱸ? ᱟᱢ ᱫᱚ ᱩᱱᱟᱹᱜ ᱡᱳᱨ ᱛᱮᱫᱚ ᱚᱱᱟ ᱦᱳᱞᱰᱟᱨ ᱫᱚ ᱪᱮᱫᱟᱜ ᱮᱢ ᱫᱟᱞᱮᱫ ᱛᱟᱦᱮᱸᱫ? ᱟᱫᱚ ᱤᱧ ᱞᱟᱹᱭᱟ ᱯᱟᱪᱮ ᱵᱟᱝ ᱯᱚᱥᱟᱜᱚᱜ ᱠᱷᱟᱱ᱾ ᱟᱢ ᱫᱚ ᱚᱱᱟ ᱱᱟᱥᱮᱱᱟᱜ ᱚᱱᱟ ᱰᱩᱢ ᱛᱮ ᱮᱢ ᱯᱷᱤᱭᱩᱡᱽ ᱮᱢ ᱠᱚᱴᱟᱣ ᱞᱮᱠᱷᱟᱱ ᱜᱮ ᱜᱟᱱ ᱠᱚᱜᱼᱟ᱾ ᱱᱚᱣᱟ ᱫᱚ ᱵᱚᱫᱚᱞ ᱜᱟᱱᱚᱜᱼᱟ, ᱦᱮᱸ᱾ ᱢᱤᱫᱴᱟᱝ ᱟᱨ ᱢᱤᱫᱴᱟᱝ 10 ᱴᱟᱠᱟ ᱠᱚᱛᱮ ᱧᱟᱢᱚᱜᱼᱟ᱾ ᱱᱚᱣᱟ ᱱᱤᱛᱚᱜ ᱱᱚᱣᱟ ᱠᱟᱱ ᱯᱩᱨᱟᱹ, ᱯᱩᱨᱟᱹ ᱨᱟᱲᱟ ᱦᱩᱭᱩᱜᱼᱟ ᱥᱤᱥᱴᱮᱢ, ᱵᱩᱡᱷᱟᱹᱣ ᱥᱮ? ᱯᱩᱨᱟᱹ᱾ ᱟᱫᱚ ᱱᱚᱣᱟ ᱦᱳᱞᱰᱟᱨ ᱱᱚᱣᱟ ᱵᱟᱝ ᱨᱟᱲᱟ ᱞᱮᱠᱷᱟᱱ ᱱᱚᱰᱮ ᱟᱨᱚ ᱡᱚᱭᱮᱱᱴ ᱦᱩᱭᱩᱜᱼᱟ, ᱵᱩᱡᱷᱟᱹᱣ? ᱚᱱᱟ ᱞᱟᱹᱜᱤᱫ ᱴᱟᱭᱤᱢ ᱪᱟᱵᱟᱜ ᱛᱟᱢᱟ᱾ ᱟᱹᱰᱤ ᱴᱟᱭᱤᱢ ᱪᱟᱵᱟᱜ, ᱢᱤᱫᱴᱟᱝ ᱠᱟᱹᱢᱤ ᱦᱩᱭᱩᱜᱼᱟ᱾ ᱟᱹᱞᱤᱧ ᱴᱷᱮᱡ ᱢᱟ ᱦᱳᱞᱰᱟᱨ, ᱭᱟ ᱢᱚᱠᱟᱭ, ᱠᱩᱱᱩ᱾ ᱭᱟ, ᱦᱳᱭ, ᱦᱳᱭ᱾ ᱫᱮᱞᱟ ᱥᱮ, ᱫᱮᱞᱟ ᱥᱮ, ᱚᱱᱟ ᱦᱳᱞᱰᱟᱨ ᱟᱹᱜᱩᱭ ᱛᱟᱞᱟᱝ ᱢᱮ᱾ ᱟᱹᱜᱩ ᱛᱚᱨᱟ ᱟᱠᱟᱫ ᱵᱤᱱ? ᱦᱳᱭ, ᱟᱹᱜᱩ ᱛᱚᱨᱟ᱾ ᱵᱚᱫᱚᱞ ᱦᱩᱭᱩᱜᱼᱟ ᱵᱟᱠᱷᱟᱡ᱾ ᱚᱱᱟ ᱵᱚᱫᱚᱞᱟ ᱵᱟᱠᱷᱟᱡ ᱭᱟ᱾ ᱦᱮᱸ? ᱵᱟᱭ ᱜᱟᱱᱚᱜ ᱠᱟᱱᱟ᱾ ᱱᱚᱣᱟ ᱢᱟ ᱱᱟᱣᱟ ᱜᱮ ᱛᱟᱞᱟᱝᱟ ᱵᱷᱟᱭ᱾ ᱦᱳᱭ, ᱱᱚᱣᱟ ᱫᱚ ᱱᱟᱣᱟᱱᱟᱜ᱾ ᱱᱟ, ᱱᱟ᱾ ᱦᱳᱭ᱾ ᱟᱫᱚ ᱞᱟᱝ ᱵᱚᱫᱚᱞᱟ, ᱢᱤᱫᱴᱟᱝ ᱞᱟᱝ ᱠᱟᱹᱢᱤᱭᱟ, ᱦᱮᱸ? ᱭᱟ, ᱚᱰᱚᱠ ᱵᱚᱞᱚᱱ ᱠᱟᱱᱟ ᱚᱱᱟ ᱤᱭᱟᱹ ᱠᱟᱱᱴᱟ ᱛᱮᱫ ᱱᱚᱣᱟ ᱨᱮᱱᱟᱜ᱾ ᱱᱚᱜᱼᱚᱭ ᱱᱚᱣᱟ ᱛᱮ, ᱦᱮᱸ? ᱱᱚᱰᱮ ᱞᱟᱝ ᱡᱚᱭᱮᱱᱴ ᱛᱮ, ᱦᱮᱸ᱾ ᱱᱚᱣᱟ ᱫᱚᱞᱟᱝ ᱞᱟᱜᱟᱣ ᱠᱤᱱᱟ, ᱱᱚᱣᱟ ᱫᱚ ᱱᱚᱛᱮ ᱨᱮᱞᱟᱝ ᱜᱩᱲᱭᱟᱹᱣ ᱦᱳᱭ, ᱠᱟᱜᱼᱟ᱾ ᱚᱱᱟ ᱫᱚ ᱦᱟᱱᱛᱮ ᱨᱟᱠᱟᱵ ᱦᱩᱭᱩᱜᱼᱟ, ᱦᱳᱭ᱾ ᱵᱟᱥ᱾ ᱜᱩᱲᱭᱟᱹᱣ ᱠᱟᱜᱼᱟ ᱞᱟᱝ ᱱᱚᱣᱟ ᱫᱚ᱾ ᱦᱳᱭ, ᱵᱟᱥ, ᱱᱟᱣᱟ ᱯᱷᱤᱴᱤᱝ ᱦᱚᱴᱚ ᱟᱠᱟᱱᱟ᱾ ᱵᱟᱥ, ᱱᱚᱜᱼᱚᱭ ᱱᱚᱣᱟ ᱞᱟᱝ ᱯᱷᱤᱴᱤᱝ ᱟᱹᱠᱤᱱᱟ, ᱴᱷᱤᱠ᱾ ᱦᱳᱭ᱾ ᱤᱱᱟᱹ ᱠᱷᱟᱱ ᱫᱚ ᱜᱟᱱᱚᱜᱼᱟ᱾ ᱦᱳᱭ᱾ ᱥᱮ ᱵᱟᱝᱟ? ᱦᱳᱭ᱾ ᱟᱨ ᱱᱚᱜᱼᱚᱭ ᱱᱚᱣᱟ ᱨᱮ ᱡᱩᱞ ᱵᱤᱱ ᱱᱮᱛᱟᱨ ᱫᱚ ᱦᱟᱸᱜ, ᱦᱮᱸ? ᱟᱹᱞᱤᱧ ᱱᱚᱰᱮ ᱦᱟᱸᱜ ᱥᱮᱴᱤᱝ ᱟᱹᱵᱤᱱ ᱱᱚᱣᱟ ᱫᱚ ᱫᱟᱢᱤᱠᱟᱜ ᱠᱟᱱᱟ, ᱱᱚᱣᱟ ᱱᱟᱦᱟᱜ ᱚᱠᱟᱨᱮᱧ ᱞᱟᱜᱟᱣᱟ ᱱᱤᱛᱚᱜ? ᱦᱩᱭᱱᱟ? ᱦᱳᱭ, ᱚᱱᱟ ᱫᱚ ᱫᱟᱢᱤᱠᱟᱜ᱾ ᱫᱩ, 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 ᱥᱩᱭᱤᱪ ᱴᱷᱮᱡ ᱪᱟᱞᱟᱣ᱾ ᱥᱩᱭᱤᱪ ᱴᱷᱮᱡ᱾ No, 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 no. ᱦᱚᱸ, ᱚᱛᱟᱭ᱾ ᱪᱤᱠᱟᱹ ᱵᱮᱱ ᱩᱦᱩ ᱩᱦᱩ ᱠᱟᱱᱟ? ᱩᱱᱤ ᱠᱷᱟᱲᱭᱟ ᱦᱚᱸ ᱩᱱᱠᱩ ᱞᱟᱡᱟᱜ ᱠᱟᱱᱟ, ᱫᱤᱱ ᱵᱮᱲᱟ ᱨᱮ ᱟᱨᱚ ᱩᱦᱩ ᱩᱦᱩ ᱠᱟᱱᱟ᱾ ᱭᱟ, ᱭᱟ, ᱠᱷᱟᱲᱭᱟ᱾ ᱢᱟᱲᱟᱝ ᱜᱚᱲ ᱪᱷᱟᱲᱟᱣ᱾ ᱤᱭᱟᱹ, ᱜᱚᱡ ᱜᱟᱱᱚᱜᱼᱟ, ᱢᱟᱲᱟᱝ ᱜᱚᱲ ᱪᱷᱟᱲᱟᱣ ᱠᱚᱣᱟ᱾ ᱦᱟᱯᱮ, ᱦᱟᱯᱮ᱾